ᱟᱫᱚ ᱱᱤᱛᱚᱜ ᱫᱚ ᱢᱤᱫ ᱜᱷᱟᱹᱲᱤᱡ, ᱟᱪᱪᱷᱟ, ᱱᱩᱠᱩ ᱢᱟᱹᱭ ᱵᱤᱴᱤ ᱛᱟᱠᱚ ᱟᱹᱰᱤ ᱢᱚᱡᱽ ᱤᱧ ᱧᱮᱞᱮᱫ ᱠᱚᱣᱟ, ᱟᱫᱚ ᱚᱱᱟᱜᱤᱧ ᱠᱩᱞᱤ ᱞᱮᱠᱚ ᱜᱮᱭᱟ᱾ ᱟᱪᱪᱷᱟ, ᱚᱠᱟ ᱨᱮᱱ ᱠᱟᱱᱟ ᱯᱮ ᱢᱟᱥᱮ? ᱢᱟ ᱞᱟᱹᱭ ᱯᱮ, ᱟᱫᱚ ᱦᱳᱭ, ᱛᱷᱚᱲᱟ ᱜᱟᱱ ᱢᱚᱡᱽ ᱛᱮ ᱞᱟᱭᱤᱱᱚᱜ ᱯᱮ ᱢᱟᱥᱮ᱾ ᱢᱟ, ᱞᱟᱡᱟᱜ ᱠᱟᱱᱟ ᱯᱮ ᱥᱮ ᱪᱮᱫ? ᱟᱞᱚ ᱯᱮ ᱞᱟᱡᱟᱜᱼᱟ᱾ ᱩᱫᱟᱞᱜᱩᱲᱤ ᱨᱮᱱ ᱠᱟᱱ ᱜᱮᱭᱟ ᱯᱮ? ᱦᱳᱭ, ᱩᱫᱟᱞᱜᱩᱲᱤ ᱨᱮᱱ ᱠᱟᱱ ᱜᱮᱭᱟ ᱠᱚ᱾ ᱟᱫᱚ ᱤᱧ ᱯᱮ ᱧᱮᱞ ᱠᱟᱫᱤᱧ ᱜᱮᱭᱟ? ᱦᱳᱭ, ᱱᱩᱠᱩ ᱫᱚ ᱵᱟᱠᱚ ᱧᱮᱞ ᱠᱟᱫᱤᱧᱟ, ᱠᱟᱹᱴᱤᱡ ᱜᱮᱭᱟ ᱠᱚ ᱛᱷᱚᱨ᱾ ᱚᱠᱟ ᱟᱹᱛᱩ ᱨᱮᱱ ᱟᱯᱮ ᱫᱚ? ᱫᱚᱞᱦᱟ ᱴᱚᱞᱟ᱾ ᱟᱪᱪᱷᱟ, ᱩᱞ ᱜᱷᱩᱴᱩ ᱥᱮᱫ ᱤᱧ ᱪᱟᱞᱟᱣ ᱵᱟᱲᱟ ᱜᱮᱭᱟ ᱛᱷᱚᱨ ᱵᱚᱞ ᱠᱷᱮᱞᱟ ᱚᱠᱛᱮ᱾ ᱟᱪᱪᱷᱟ, ᱟᱪᱪᱷᱟ, ᱱᱩᱠᱩ ᱛᱷᱚᱲᱟ ᱜᱟᱱ ᱵᱚᱱ ᱠᱩᱞᱤ ᱠᱚᱣᱟ, ᱡᱟᱹᱥᱛᱤ ᱫᱚ ᱵᱟᱹᱧ ᱠᱩᱞᱤ ᱯᱮᱭᱟ, ᱴᱷᱤᱠ ᱜᱮᱭᱟ? ᱥᱮ ᱯᱮ ᱞᱟᱡᱟᱜ ᱠᱟᱱᱟ? ᱟᱞᱚ ᱯᱮ ᱞᱟᱡᱟᱜᱼᱟ᱾ ᱟᱪᱪᱷᱟ, ᱟᱪᱪᱷᱟ, ᱢᱟᱥᱮ, ᱢᱟᱥᱮ, ᱛᱤᱱᱟᱹᱜ ᱨᱮᱯᱮ ᱯᱟᱲᱦᱟᱜ ᱠᱟᱱᱟ, ᱢᱟᱥᱮ ᱞᱟᱹᱭ ᱢᱮ᱾ 9 ᱨᱮ, ᱟᱢ? 8 ᱨᱮ, 7 ᱨᱮ, ᱟᱨ ᱟᱢ? 7 ᱨᱮ, ᱟᱢ? ᱦᱮᱸ? 6 ᱨᱮ᱾ ᱢᱟ, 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 ᱱᱚᱛᱮ ᱦᱮᱡ ᱞᱮᱱ ᱢᱮ, ᱦᱮᱡ ᱞᱮᱱ ᱢᱮ᱾ ᱟᱞᱚ ᱵᱮᱱ ᱫᱟᱹᱲᱟ, ᱦᱮᱡ ᱞᱮᱱ ᱢᱮ᱾ ᱟᱪᱪᱷᱟ, ᱟᱫᱚ ᱢᱤᱫ ᱵᱟᱨ ᱜᱤᱧ ᱯᱨᱚᱥᱱᱚ ᱵᱮᱱᱟ, ᱴᱷᱤᱠ ᱜᱮᱭᱟ? ᱛᱷᱚᱲᱟ ᱜᱟᱱ ᱟᱯᱮ ᱥᱚᱸᱜᱮ ᱠᱟᱱᱟ ᱯᱮ, ᱛᱷᱚᱲᱟ ᱢᱤᱫ ᱜᱷᱟᱹᱲᱤᱡ ᱵᱟᱲᱟ ᱦᱮᱡ ᱯᱮ, ᱟᱹᱰᱤ ᱱᱚᱝᱠᱟ ᱫᱚ ᱡᱤᱞᱤᱧ ᱪᱟᱞᱟᱣ ᱠᱟᱱᱟ᱾ ᱟᱪᱪᱷᱟ, ᱟᱨ ᱛᱮᱦᱮᱧ ᱚᱠᱟᱴᱟᱜ ᱯᱷᱳᱴᱳ ᱨᱮ ᱵᱟᱨ ᱦᱚᱲ ᱟᱜ ᱥᱟᱵ ᱠᱟᱛᱮ ᱵᱚᱱ ᱧᱮᱞ ᱠᱤᱱᱟ, ᱩᱱᱠᱤᱱᱟᱜ ᱧᱩᱛᱩᱢ ᱫᱚ ᱪᱮᱫ ᱠᱟᱱᱟ? ᱥᱤᱫᱩ ᱟᱨ ᱠᱟᱹᱱᱦᱩ᱾ ᱟᱨᱮ, ᱩᱫᱟᱞᱜᱩᱲᱤ ᱨᱮᱱ ᱫᱚᱠᱚ ᱟᱹᱰᱤ ᱛᱟᱹᱯᱤᱥ ᱜᱮᱭᱟ, ᱵᱟᱰᱟᱭ ᱠᱟᱱ ᱜᱮᱭᱟ ᱠᱚ᱾ ᱟᱪᱪᱷᱟ, ᱟᱨ ᱦᱮᱸ, ᱡᱟᱹᱥᱛᱤ ᱫᱚ ᱵᱟᱹᱧ ᱠᱩᱞᱤ ᱠᱚᱣᱟ, ᱞᱟᱡᱟᱣ ᱦᱚᱸᱠᱚ ᱞᱟᱡᱟᱜ ᱠᱟᱱᱟ᱾ ᱟᱫᱚ ᱱᱚᱣᱟ ᱜᱮ, ᱢᱚᱡᱽ ᱛᱮ ᱯᱟᱲᱦᱟᱜ ᱛᱟᱵᱚᱱ ᱯᱮ, ᱴᱷᱤᱠ ᱜᱮᱭᱟ? ᱦᱮᱸ, ᱢᱚᱡᱽ ᱛᱮᱯᱮ ᱯᱟᱲᱦᱟᱜ ᱥᱮ ᱵᱟᱝ? ᱯᱟᱲᱦᱟᱣ᱾ ᱪᱮᱫ ᱧᱩᱛᱩᱢ ᱠᱟᱱ ᱛᱟᱢᱟ? ᱪᱮᱞᱮ? ᱚᱧᱡᱚᱱᱟ ᱵᱮᱥᱨᱟ᱾ ᱟᱢᱟᱜ? ᱥᱳᱱᱟᱞᱤ ᱥᱚᱨᱮᱱ᱾ ᱟᱢ? ᱩᱨᱢᱤᱞᱟ᱾ ᱟᱢᱟᱜ? ᱚᱱᱟᱢᱤᱠᱟ᱾ ᱚᱱᱟᱢᱤᱠᱟ᱾ ᱟᱢᱟᱜ? ᱪᱮᱞᱮ? ᱩᱨᱢᱤᱞᱟ ᱢᱩᱨᱢᱩ᱾ ᱦᱮᱢᱵᱨᱚᱢᱤᱧ ᱥᱮᱸᱫᱽᱨᱟᱭᱮᱫ ᱠᱚ ᱛᱟᱦᱮᱸᱫ, ᱤᱧ ᱵᱚᱭᱦᱟ ᱫᱚ ᱚᱠᱚᱭ ᱦᱚᱸ ᱵᱟᱹᱱᱩᱜ ᱠᱚᱣᱟ᱾ ᱟᱫᱚ ᱤᱧ ᱵᱚᱭᱦᱟ ᱠᱟᱱ ᱜᱮᱭᱟ ᱠᱚ ᱵᱚᱞᱮ ᱡᱚᱛᱚ ᱦᱚᱲ ᱜᱮ, ᱦᱮᱢᱵᱨᱚᱢ ᱵᱟᱝ ᱠᱟᱱ ᱠᱚ ᱨᱮᱦᱚᱸ᱾ ᱦᱳᱭ, ᱟᱨᱦᱚᱸ ᱚᱠᱟᱴᱟᱜ ᱮᱠᱮᱵᱟᱨᱮ ᱟᱥᱟᱢ ᱨᱮ ᱵᱷᱟᱭᱨᱟᱞ ᱪᱟᱵᱟᱣ ᱠᱟᱱᱟ ᱡᱮ ᱥᱤᱫᱩ ᱠᱟᱹᱱᱦᱩ ᱞᱮᱠᱟ ᱜᱮ ᱢᱤᱫ ᱦᱚᱲᱮ ᱯᱷᱳᱴᱳ ᱠᱟᱱᱟ ᱟᱨ ᱧᱟᱢ ᱠᱟᱫᱮ ᱩᱱᱤ ᱤᱧ ᱥᱩᱨ ᱨᱮᱜᱮ ᱢᱮᱱᱟᱭᱟ᱾ ᱟᱫᱚ ᱫᱮᱞᱟ ᱥᱮ ᱩᱱᱤ ᱵᱚᱱ ᱧᱟᱯᱟᱢ ᱠᱟᱫᱮ᱾ ᱛᱚᱵᱮ ᱢᱟᱲᱟᱝ ᱨᱮᱜᱮ ᱦᱩᱞ ᱡᱚᱦᱟᱨ᱾ ᱦᱩᱞ ᱡᱚᱦᱟᱨ, ᱦᱩᱞ ᱡᱚᱦᱟᱨ, ᱦᱩᱞ ᱡᱚᱦᱟᱨ᱾ ᱥᱤᱫᱷᱟᱹ ᱤᱱᱟᱹ ᱟᱥᱛᱮ ᱫᱚ ᱨᱟᱸᱜᱟᱣ ᱧᱚᱜ᱾ ᱦᱩᱞ ᱡᱚᱦᱟᱨ᱾ ᱦᱩᱞ ᱡᱚᱦᱟᱨ᱾ ᱡᱚᱦᱟᱨ᱾ ᱟᱨᱮ ᱵᱟᱯᱨᱮ, ᱟᱥᱛᱮ, ᱟᱥᱛᱮ, ᱟᱥᱛᱮ᱾ ᱤᱱᱟᱹᱜ ᱨᱟᱸᱜᱟᱣ ᱦᱚᱸ ᱥᱟᱱᱟᱢ ᱢᱟᱭᱤᱠ ᱠᱚ ᱚᱲᱮᱡ ᱪᱟᱵᱟᱜᱼᱟ᱾ ᱟᱪᱪᱷᱟ, ᱪᱮᱫ ᱞᱮᱠᱟ ᱢᱮᱱᱟᱢᱟ? ᱟᱹᱰᱤ ᱱᱟᱯᱟᱭ ᱜᱮ, ᱟᱨ ᱢᱟᱱᱮ ᱢᱟᱱᱮ ᱟᱹᱰᱤ ᱢᱚᱡᱽ ᱮᱱᱵᱷᱟᱭᱨᱚᱱᱢᱮᱱᱴ ᱦᱩᱭ ᱠᱟᱱᱟ, ᱦᱚᱲ ᱠᱚ ᱟᱭᱢᱟ ᱰᱷᱮᱨ ᱦᱮᱡ ᱠᱟᱱᱟ ᱠᱚ᱾ ᱦᱳᱭ, ᱛᱚᱵᱮ ᱱᱚᱸᱰᱮᱱᱟᱜ ᱮᱱᱵᱷᱟᱭᱨᱚᱱᱢᱮᱱᱴ ᱧᱮᱞᱛᱮ ᱪᱮᱫ ᱞᱮᱠᱟᱢ ᱟᱹᱭᱠᱟᱹᱣ ᱮᱫᱟ? ᱢᱟᱱᱮ ᱟᱹᱰᱤ ᱞᱟᱦᱟ ᱥᱮᱫ ᱵᱚᱱ ᱪᱟᱞᱟᱜᱼᱟ ᱵᱟᱹᱭ ᱵᱟᱹᱭ ᱛᱮ, ᱱᱚᱣᱟ like we are progressing. ᱦᱮᱸ, ᱞᱟᱦᱟ ᱥᱮᱫ ᱵᱚᱱ ᱛᱟᱲᱟᱢ ᱤᱫᱤᱭᱮᱫᱟ ᱢᱟᱱᱮ᱾ ᱦᱮᱸ, ᱦᱮᱸ᱾ ᱟᱪᱪᱷᱟ, ᱛᱚᱵᱮ ᱱᱩᱭ ᱫᱚ ᱪᱮᱫ ᱵᱚᱱ ᱠᱩᱞᱤᱭᱮᱭᱟ? ᱱᱩᱭ ᱢᱟ ᱵᱤᱨ ᱵᱟᱱᱴᱟ ᱠᱚᱣᱟᱜ ᱧᱩᱛᱩᱢ ᱢᱟᱭ ᱵᱟᱰᱟᱭ ᱜᱮ᱾ ᱟᱪᱪᱷᱟ, ᱛᱚᱵᱮ ᱫᱚ ᱛᱷᱚᱲᱟ ᱦᱟᱨᱚᱱ ᱧᱚᱜ ᱵᱚᱱ ᱠᱩᱞᱤᱭᱮᱭᱟ ᱥᱮ ᱪᱮᱫ? ᱦᱟᱨᱚᱱ ᱵᱟᱵᱟ, ᱧᱚᱜ᱾ ᱦᱟᱨᱚᱱ ᱟᱞᱚᱯᱮ ᱠᱩᱞᱤᱭᱮᱭᱟ᱾ ᱟᱪᱪᱷᱟ, ᱟᱪᱪᱷᱟ, ᱛᱚᱵᱮ ᱵᱚᱱ ᱠᱩᱞᱤᱭᱮᱭᱟ ᱱᱚᱣᱟ ᱜᱮ ᱡᱮ ᱩᱱᱠᱤᱱ ᱵᱤᱨ, ᱦᱮᱸ᱾ ᱟᱪᱪᱷᱟ, ᱩᱱᱠᱤᱱᱟᱜ ᱧᱩᱛᱩᱢ ᱜᱮ ᱞᱟᱹᱭ ᱞᱟᱦᱟ ᱞᱮᱢ᱾ ᱟᱪᱪᱷᱟ, ᱟᱪᱪᱷᱟ, ᱢᱮᱱᱫᱟᱭ ᱢᱟᱱᱮ ᱛᱤᱦᱤᱧ ᱚᱠᱟᱴᱟᱜ ᱵᱚᱱ ᱢᱟᱱᱟᱣᱮᱫ ᱠᱟᱱ, ᱦᱳᱭ᱾ ᱟᱵᱚᱨᱮᱱ ᱞᱤᱰᱟᱨ ᱠᱚ ᱛᱟᱦᱮᱸ ᱠᱟᱱ, ᱦᱳᱭ᱾ ᱚᱠᱚᱭᱴᱟᱜ ᱩᱱᱠᱤᱱ ᱵᱟᱨᱭᱟ ᱞᱤᱰᱟᱨ ᱠᱤᱱ ᱛᱟᱦᱮᱸ ᱠᱟᱱᱟ᱾ ᱟᱫᱚ ᱩᱱᱠᱤᱱ ᱟᱵᱚ, ᱪᱮᱫᱟᱜ ᱡᱮ ᱢᱤᱫᱴᱮᱱ ᱞᱤᱰᱟᱨ ᱞᱟᱜᱟᱣ ᱵᱚᱱᱟ, ᱛᱚ ᱩᱱᱠᱤᱱ ᱞᱤᱰᱟᱨᱟᱜ ᱧᱩᱛᱩᱢ ᱟᱵᱚᱨᱮᱱ ᱢᱟᱦᱟᱥᱚᱭ ᱠᱩᱞᱤ ᱢᱮᱱᱫᱟ, ᱟᱫᱚ ᱩᱱᱤ ᱛᱟᱦᱮᱸ ᱠᱟᱱᱟ ᱥᱤᱫᱷᱩ ᱟᱨ ᱠᱟᱹᱱᱦᱩ᱾ ᱟᱪᱪᱷᱟ, ᱟᱪᱪᱷᱟ᱾ ᱛᱚᱵᱮ ᱩᱱᱠᱤᱱ ᱫᱚ ᱚᱠᱟ ᱡᱟᱭᱜᱟ ᱠᱷᱚᱱ ᱚᱱᱟ ᱦᱩᱞᱜᱟᱹᱨᱤᱭᱟᱹ ᱚᱱᱟ ᱤᱭᱟᱹ ᱫᱚᱠᱤᱱ ᱮᱦᱚᱵ ᱞᱮᱫᱟ? ᱟᱪᱪᱷᱟ, ᱯᱨᱚᱱᱟᱣᱩᱱᱥ ᱫᱚ ᱵᱟᱹᱧ ᱯᱨᱚᱱᱟᱣᱩᱱᱥ ᱫᱟᱲᱮᱭᱟᱜᱼᱟ ᱢᱚᱡᱽ ᱛᱮ ᱯᱟᱥᱮ, ᱟᱫᱚ ᱮᱱᱦᱚᱸ ᱵᱷᱚᱜᱽᱱᱟᱰᱤ᱾ ᱦᱮᱸ, ᱨᱟᱭᱤᱴ, ᱨᱟᱭᱤᱴ, ᱦᱮᱸ, ᱟᱪᱪᱷᱟ, ᱨᱟᱭᱤᱴ᱾ ᱟᱪᱪᱷᱟ, ᱟᱪᱪᱷᱟ, ᱟᱫᱚ ᱢᱟᱥᱮ ᱚᱠᱟ ᱰᱤᱥᱴᱨᱤᱠᱴ ᱨᱮᱱ ᱠᱟᱱᱟᱢ? ᱤᱧ ᱫᱚ ᱩᱫᱟᱞᱜᱩᱲᱤ ᱰᱤᱥᱴᱨᱤᱠᱴ ᱨᱮᱱ ᱠᱟᱹᱱᱟᱹᱧ᱾ ᱩᱫᱟᱞᱜᱩᱲᱤ ᱰᱤᱥᱴᱨᱤᱠᱴ᱾ ᱟᱨᱮ, ᱩᱫᱟᱞᱜᱩᱲᱤ ᱨᱮᱱ ᱰᱤᱥᱴᱨᱤᱠᱴ ᱫᱚ ᱵᱟᱝ ᱫᱚ ᱡᱚᱛᱚ ᱜᱮᱠᱚ ᱵᱟᱰᱟᱭ ᱜᱮᱭᱟ, ᱟᱹᱰᱤ ᱛᱟᱹᱯᱤᱥ ᱪᱟᱵᱟ ᱜᱮᱭᱟᱞᱮ ᱵᱟᱝ ᱫᱚ ᱩᱫᱟᱞᱜᱩᱲᱤ ᱰᱤᱥᱴᱨᱤᱠᱴ ᱨᱮᱱ ᱫᱚ᱾ ᱦᱮᱸ, ᱛᱟᱹᱯᱤᱥ, ᱛᱟᱹᱯᱤᱥ, ᱢᱚᱡᱽ ᱜᱮᱭᱟ, ᱮᱠᱫᱚᱢ ᱯᱮᱴᱨᱤᱭᱚᱴᱤᱠ᱾ ᱟᱪᱪᱷᱟ, ᱟᱪᱪᱷᱟ, ᱦᱮᱸ᱾ ᱟᱨ ᱚᱠᱟᱴᱟᱜ ᱥᱚᱱ ᱠᱷᱚᱱ ᱠᱤᱱ ᱮᱦᱚᱵ ᱞᱮᱫᱟ ᱢᱟᱥᱮ? ᱟᱪᱪᱷᱟ, ᱚᱠᱟᱴᱟᱜ ᱥᱚᱱ? ᱚᱠᱟᱴᱟᱜ ᱵᱟᱨᱭᱟ ᱚᱠᱟᱴᱟᱜ ᱦᱤᱥᱴᱨᱤ ᱵᱩᱠ ᱨᱮ ᱢᱮᱱᱟᱜᱼᱟ, ᱚᱱᱟ ᱫᱚ 1855 ᱠᱚ ᱚᱞ ᱟᱠᱟᱫᱟ᱾ ᱦᱮᱸ, 1855, ᱟᱹᱰᱤ ᱯᱟᱨᱯᱷᱮᱠᱴ ᱜᱮ, ᱦᱮᱸ ᱥᱮ ᱵᱟᱝ? ᱟᱫᱚ ᱛᱚᱵᱮ ᱟᱨᱦᱚᱸ ᱦᱩᱞ ᱡᱚᱦᱟᱨ᱾ ᱦᱩᱞ ᱡᱚᱦᱟᱨ᱾ ᱮᱠᱫᱚᱢ ᱧᱟᱯᱟᱢ ᱠᱟᱛᱮ ᱟᱹᱰᱤ ᱵᱮᱥ ᱵᱩᱡᱷᱟᱹᱣ ᱮᱱᱟ᱾ ᱦᱮᱸ, ᱢᱟ ᱟᱪᱪᱷᱟ, ᱡᱚᱦᱟᱨ ᱜᱮ, ᱡᱚᱦᱟᱨ ᱜᱮ᱾ ᱦᱮᱸ, ᱛᱚᱵᱮ ᱟᱹᱰᱤ ᱠᱟᱡᱟᱠ ᱠᱩᱞᱤ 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 ᱛᱮ ᱟᱹᱰᱤ ᱠᱟᱡᱟᱠ ᱠᱚ ᱨᱚᱲ ᱫᱟᱲᱮᱭᱟᱜ ᱠᱟᱱᱟ᱾ ᱟᱨᱦᱚᱸ ᱱᱤᱛᱚᱜ ᱫᱚ ᱟᱨᱦᱚᱸ ᱧᱟᱢ ᱠᱟᱜ ᱠᱚᱣᱟ ᱢᱤᱫᱴᱮᱡ ᱜᱨᱩᱯ, ᱟᱫᱚ ᱱᱩᱠᱩ ᱛᱷᱚᱲᱟ ᱵᱚᱱ ᱠᱩᱞᱤ ᱞᱮᱠᱚ ᱜᱮᱥᱮ᱾ ᱟᱫᱚ ᱢᱟᱲᱟᱝ ᱨᱮᱜᱮ ᱦᱩᱞ ᱡᱚᱦᱟᱨ᱾ ᱦᱩᱞ ᱡᱚᱦᱟᱨ᱾ ᱟᱨ ᱵᱟᱫ ᱵᱟᱹᱠᱤ ᱟᱯᱮ? ᱫᱮᱞᱟ ᱵᱚᱨᱚᱯ ᱵᱚᱱ ᱚᱠᱟ ᱥᱮᱫ ᱠᱚ? ᱚᱱᱟ ᱦᱩᱞ ᱡᱚᱦᱟᱨ ᱠᱚ ᱢᱟᱵᱚᱱ ᱟᱛᱟᱝ ᱠᱮᱫᱟ, ᱫᱮᱞᱟ ᱵᱚᱨᱚᱯ ᱡᱚᱢ᱾ ᱦᱩᱞ ᱡᱚᱦᱟᱨ ᱱᱤᱛᱚᱜ ᱵᱟᱝ, ᱢᱤᱫ ᱵᱟᱨᱤᱧ ᱠᱩᱞᱤ ᱯᱮᱭᱟ, ᱟᱫᱚ ᱞᱟᱹᱭ ᱦᱩᱭᱩᱜ ᱛᱟᱯᱮᱭᱟ᱾ ᱫᱮᱞᱟ, ᱫᱮᱞᱟ, ᱚᱠᱟ? ᱫᱮᱞᱟ, ᱫᱮᱞᱟ, ᱫᱮᱞᱟ᱾ ᱵᱚᱨᱚᱯ ᱵᱚᱞᱮ ᱠᱚ ᱡᱚᱢ ᱦᱚᱪᱚᱧᱟ᱾ ᱱᱚᱛᱮ ᱯᱩᱨᱟᱹ ᱯᱮ ᱧᱮᱞ ᱫᱟᱲᱮᱭᱟᱠᱚ ᱠᱟᱱᱟ, ᱱᱚᱛᱮ ᱦᱚᱸ ᱯᱩᱨᱟᱹ ᱠᱚ ᱡᱤᱨᱟᱹᱣ ᱵᱟᱲᱟᱣ ᱠᱟᱱᱟ᱾ ᱟᱫᱚ ᱱᱚᱰᱮᱱ ᱠᱚᱦᱚᱸ ᱢᱤᱫ ᱵᱟᱨ ᱦᱚᱲ ᱵᱚᱱ ᱠᱩᱞᱤ ᱞᱮᱠᱚ ᱜᱮ ᱥᱮ, ᱟᱨ ᱪᱮᱫ ᱞᱮᱠᱟ ᱠᱚ ᱟᱹᱭᱠᱟᱹᱣ ᱫᱟ᱾ ᱟᱫᱚ ᱦᱤᱡᱩᱜ ᱢᱮ᱾ ᱟᱫᱚ ᱢᱟᱥᱮ ᱱᱚᱰᱮ ᱦᱚᱯᱚᱱ ᱜᱚ ᱛᱟᱠᱚ ᱴᱷᱮᱡ ᱜᱮ ᱛᱷᱚᱲᱟ ᱜᱟᱱ, ᱢᱟ ᱟᱢ ᱦᱚᱸ ᱫᱩᱲᱩᱵᱚᱜ ᱛᱟᱞᱟᱝ ᱢᱮ᱾ ᱟᱫᱚ ᱢᱟᱥᱮ ᱛᱚᱵᱮ ᱱᱚᱰᱮ ᱦᱮᱡ ᱠᱟᱛᱮ ᱪᱮᱫ ᱞᱮᱠᱟ ᱯᱮ ᱟᱹᱭᱠᱟᱹᱣ ᱫᱟ ᱛᱮᱦᱮᱧᱟᱜ ᱫᱤᱱ ᱨᱮ? ᱟᱹᱰᱤ ᱨᱟᱹᱥᱠᱟᱹ ᱞᱮ ᱟᱹᱭᱠᱟᱹᱣ ᱫᱟ ᱟᱞᱮ ᱫᱚ᱾ ᱟᱫᱚ ᱡᱟᱭᱜᱟ ᱜᱮ ᱚᱸᱰᱮ ᱠᱟᱹᱴᱤᱡ ᱧᱚᱜ ᱮᱱ ᱛᱟᱵᱚᱱᱟ, ᱚᱱᱟᱛᱮ ᱵᱟᱵᱚᱱ ᱥᱟᱦᱚᱵ ᱞᱮᱱᱟ ᱦᱚᱲ, ᱟᱨ ᱵᱟᱠᱷᱟᱡ ᱫᱚ ᱜᱚᱴᱟ ᱜᱮ ᱟᱹᱰᱤ ᱛᱟᱨᱟᱞ ᱵᱟᱥᱟᱞ ᱦᱮᱱᱟᱜ ᱠᱚᱣᱟ᱾ ᱟᱫᱚ ᱟᱨᱦᱚᱸ ᱱᱚᱝᱠᱟ ᱜᱮ ᱨᱟᱹᱥᱠᱟᱹ ᱜᱮ ᱚᱱᱠᱟ ᱜᱮᱵᱚᱱ ᱜᱚᱴᱟ ᱜᱮᱵᱚᱱ ᱡᱚᱢᱟ ᱞᱮᱱᱠᱷᱟᱡ ᱢᱚᱡᱽ ᱦᱩᱭ ᱠᱚᱜᱼᱟ᱾ ᱦᱮᱸ, ᱟᱹᱰᱤ ᱢᱚᱡᱽ ᱜᱮ᱾ ᱪᱮᱫᱟᱜ ᱪᱚᱝ ᱠᱟᱹᱴᱤᱡ ᱚᱰᱤᱴᱳᱨᱤᱭᱟᱢ ᱟᱹᱰᱤ ᱠᱟᱹᱴᱤᱡ ᱜᱮᱭᱟ, 1300 ᱜᱟᱱ ᱜᱮ ᱠᱮᱯᱟᱥᱤᱴᱤ ᱢᱮᱱᱟᱜᱼᱟ, ᱟᱨ ᱦᱚᱲ ᱢᱟ ᱟᱭᱢᱟ ᱦᱚᱲ ᱜᱮᱵᱚᱱ ᱦᱮᱡ ᱠᱟᱱᱟ᱾ ᱟᱪᱪᱷᱟ, ᱚᱠᱟ ᱨᱮᱱ ᱠᱟᱱᱟ ᱯᱮ? ᱟᱞᱮ ᱫᱚ ᱩᱫᱟᱞᱜᱩᱲᱤ ᱨᱮᱱ ᱠᱟᱱᱟᱞᱮ, ᱪᱷᱚᱠᱨᱟᱜᱟᱸᱣ ᱟᱹᱛᱩ᱾ ᱦᱳᱭ, ᱪᱷᱚᱠᱨᱟᱜᱟᱸᱣ ᱟᱹᱛᱩ, ᱦᱟᱝ? ᱟᱪᱪᱷᱟ, ᱟᱨ ᱤᱧ ᱡᱟᱦᱟᱸ ᱛᱤᱥᱚᱜ ᱯᱮ ᱧᱮᱞ ᱛᱤᱭᱳᱜ ᱵᱟᱲᱟ ᱟᱠᱟᱫᱤᱧ ᱜᱮᱭᱟ? ᱦᱳᱭ, ᱧᱮᱞ ᱠᱟᱜ ᱢᱮ ᱜᱮᱭᱟᱞᱮ᱾ ᱧᱮᱞ ᱠᱟᱫᱤᱧ ᱜᱮᱭᱟ ᱠᱚ ᱵᱚᱞᱮ᱾ ᱟᱪᱪᱷᱟ, ᱟᱨ ᱟᱯᱮ ᱵᱟᱥ ᱛᱮᱜᱮ ᱯᱮ ᱦᱮᱡ ᱠᱟᱱᱟ? ᱦᱮᱸ, ᱵᱟᱥ ᱛᱮᱜᱮ ᱞᱮ ᱦᱮᱡ ᱠᱟᱱᱟ᱾ ᱵᱟᱥ ᱛᱮᱜᱮ᱾ ᱟᱫᱚ ᱱᱚᱜᱼᱚᱭ ᱵᱷᱤᱛᱨᱤ ᱨᱮ ᱡᱟᱭᱜᱟ ᱵᱟᱹᱱᱩᱜ ᱛᱮ ᱜᱚᱴᱟ ᱠᱚ ᱫᱩᱲᱩᱵ ᱵᱟᱲᱟᱣ ᱠᱟᱱᱟ, ᱟᱫᱷᱚᱢ ᱠᱚ ᱢᱟ ᱟᱨᱦᱚᱸ ᱵᱟᱨᱦᱮ ᱨᱮᱜᱮ ᱢᱮᱱᱟᱜ ᱠᱚᱣᱟ᱾ ᱟᱪᱪᱷᱟ, ᱢᱤᱫ ᱵᱟᱨ ᱯᱨᱚᱥᱱᱚ, ᱚᱠᱟᱴᱟᱜ ᱫᱚ ᱛᱮᱦᱮᱧ ᱵᱚᱱ ᱢᱟᱱᱟᱣᱮᱫ ᱠᱟᱱ, ᱱᱚᱣᱟ ᱦᱩᱞ ᱫᱤᱵᱚᱥ ᱢᱮᱱᱛᱮ ᱵᱚᱱ ᱢᱟᱱᱟᱣ ᱮᱫᱟ᱾ ᱟᱫᱚ ᱚᱱᱠᱟ ᱪᱷᱟᱯᱟ ᱨᱮᱵᱚᱱ ᱧᱮᱞ ᱞᱮᱠᱷᱟᱡ ᱵᱟᱨ ᱦᱚᱲ ᱵᱚᱱ ᱧᱮᱞ ᱠᱤᱱᱟ, ᱦᱮᱸ ᱥᱮ ᱵᱟᱝ? ᱦᱮᱸ᱾ ᱟᱫᱚ ᱟᱪᱪᱷᱟ, ᱩᱱᱠᱤᱱ ᱫᱚ ᱪᱤᱞᱤ ᱵᱚᱱ ᱢᱮᱛᱟᱣ ᱠᱤᱱᱟ? ᱩᱱᱠᱤᱱ ᱫᱚ ᱪᱮᱫ ᱠᱤᱱ ᱧᱩᱛᱩᱢ? ᱥᱤᱫᱟᱹ ᱠᱟᱹᱱᱦᱩ᱾ ᱦᱮᱸ, ᱥᱤᱫᱟᱹ ᱠᱟᱹᱱᱦᱩ ᱵᱟᱝ? ᱩᱫᱟᱞᱜᱩᱲ ᱨᱮᱱ ᱫᱚᱠᱚ ᱛᱟᱹᱯᱤᱥ ᱜᱮᱭᱟ ᱡᱚᱛᱚ ᱦᱚᱲ ᱜᱮ, ᱡᱚᱛᱚ ᱜᱮᱠᱚ ᱵᱟᱰᱟᱭ ᱜᱮᱭᱟ᱾ ᱟᱪᱪᱷᱟ᱾ ᱟᱫᱚ ᱵᱚᱞᱚᱜ ᱥᱟᱱᱟᱭᱮᱫ ᱞᱮᱭᱟ ᱟᱞᱮ ᱦᱚᱸ, ᱟᱫᱚ ᱡᱟᱭᱜᱟ ᱜᱮ ᱵᱟᱹᱱᱩᱜ, ᱪᱤᱠᱟᱹ ᱛᱮᱞᱮ ᱵᱚᱞᱚᱜᱼᱟ? ᱦᱳᱭ, ᱡᱟᱭᱜᱟ ᱜᱮ ᱵᱟᱹᱱᱩᱜᱼᱟ᱾ ᱟᱫᱚ ᱚᱠᱚᱭ ᱠᱚ ᱠᱚ ᱚᱨᱜᱟᱱᱟᱭᱤᱡᱟ ᱱᱮᱠᱥᱴ ᱴᱟᱭᱤᱢ, ᱚᱠᱚᱭ ᱠᱚ ᱱᱚᱝᱠᱟ ᱠᱚ ᱦᱩᱭ ᱦᱚᱪᱚᱭᱟ, ᱡᱮᱢᱚᱱ ᱱᱚᱣᱟ ᱜᱮ ᱱᱮᱦᱚᱨ ᱩᱱᱠᱩ ᱴᱷᱮᱱ, ᱡᱮᱢᱚᱱ ᱡᱚᱛᱚ ᱦᱚᱲ ᱥᱟᱦᱚᱵᱚᱜ ᱞᱮᱠᱟ᱾ ᱥᱟᱦᱚᱵᱚᱜ ᱞᱮᱠᱟ᱾ ᱚᱱᱠᱟ ᱠᱷᱩᱞᱟᱹ ᱴᱟᱺᱰᱤ ᱨᱮ, ᱥᱴᱮᱰᱤᱭᱟᱢ ᱠᱚᱨᱮ, ᱯᱷᱤᱞᱰ ᱠᱚᱨᱮ ᱠᱚ ᱦᱩᱭ ᱦᱚᱪᱚ ᱞᱮᱠᱷᱟᱡ ᱡᱚᱛᱚ ᱦᱚᱲ ᱢᱚᱡᱽ ᱛᱮᱵᱚᱱ ᱟᱸᱡᱚᱢ ᱫᱟᱲᱮ ᱠᱮᱭᱟ᱾ ᱦᱮᱸ᱾ ᱠᱤᱱᱛᱩ ᱱᱚᱰᱮ ᱫᱚ ᱡᱟᱭᱜᱟ ᱦᱚᱸ ᱟᱹᱰᱤ ᱠᱟᱹᱴᱤᱡ ᱜᱮᱭᱟ, ᱟᱨ ᱦᱚᱲ ᱢᱟᱠᱚ ᱢᱮᱱ ᱠᱟᱜ ᱠᱚ ᱡᱟᱹᱱᱤᱡ ᱦᱤᱡᱩᱜ ᱴᱷᱤᱠ ᱛᱮ᱾ ᱦᱤᱡᱩᱜ ᱴᱷᱤᱠ ᱛᱮ᱾ ᱟᱫᱚ ᱚᱱᱟ ᱤᱭᱟᱹᱛᱮ ᱦᱚᱲ ᱢᱩᱨᱩ ᱠᱟᱛᱮ ᱴᱚᱞᱟ ᱯᱤᱪᱷᱟᱹ ᱨᱮᱱ ᱠᱚ ᱦᱮᱡ ᱠᱟᱱᱟ, ᱦᱚᱲ ᱜᱚᱴᱟ ᱛᱟᱨᱟᱞ ᱵᱟᱥᱟᱞ ᱦᱮᱱᱟᱜ ᱠᱚᱣᱟ᱾ ᱥᱟᱹᱨᱤᱜᱮ, ᱦᱮᱸ᱾ ᱤᱱᱟᱹᱜᱮ ᱱᱮᱦᱚᱨ ᱵᱚᱞᱮ, ᱡᱟᱛᱮ ᱟᱨᱦᱚᱸ ᱚᱱᱠᱟ ᱦᱩᱭ ᱵᱟᱲᱟ ᱠᱷᱟᱡ ᱫᱚ ᱢᱚᱡᱽ ᱛᱮ ᱞᱟᱹᱴᱩ ᱧᱚᱜ ᱛᱮᱵᱚᱱ ᱦᱩᱭ ᱦᱚᱪᱚ ᱞᱮᱠᱷᱟᱡ ᱢᱚᱡᱽ ᱛᱮ ᱦᱚᱲ ᱠᱚ ᱥᱟᱦᱚᱵᱚᱜᱼᱟ ᱥᱮ ᱦᱚᱲ ᱦᱚᱸ ᱢᱚᱡᱽ ᱠᱚ ᱵᱩᱡᱷᱟᱹᱣᱟ᱾ ᱟᱫᱚ ᱚᱠᱚᱭ ᱫᱚ ᱡᱟᱹᱛ ᱨᱮᱜᱮ ᱵᱟᱠᱚ ᱵᱚᱞᱚ ᱞᱟᱜᱟᱣ ᱠᱟᱱᱟ᱾ ᱠᱟᱛᱷᱟ ᱫᱚ ᱠᱟᱛᱷᱟ ᱠᱟᱱ ᱜᱮᱭᱟ, ᱪᱮᱫᱟᱜ ᱪᱚᱝ ᱯᱩᱨᱟᱹ ᱤᱧ ᱚᱱᱮ ᱵᱚᱱ ᱧᱮᱞ ᱠᱮᱫᱟ ᱡᱮ ᱱᱟᱥᱮ ᱮᱢ ᱵᱚᱞᱚ ᱞᱮᱱ ᱠᱷᱟᱡ ᱵᱟᱢ ᱵᱚᱞᱚ ᱫᱟᱲᱮᱭᱟᱜᱼᱟ, ᱠᱷᱟᱹᱞᱤ ᱩᱭᱩᱝ ᱢᱮ ᱤᱱᱟᱹᱜᱮ᱾ ᱪᱮᱫᱟᱜ ᱪᱚᱝ ᱟᱨ ᱠᱷᱟᱡ ᱡᱚᱛᱚ ᱦᱚᱲ ᱢᱚᱱ ᱟᱥᱠᱮᱛ ᱠᱚ ᱟᱹᱭᱠᱟᱹᱣ ᱫᱟ, ᱥᱮ ᱡᱚᱛᱚ ᱦᱚᱲ ᱢᱚᱱ ᱟᱥᱠᱮᱛ ᱜᱮᱵᱚᱱ ᱟᱹᱭᱠᱟᱹᱣᱟ᱾ ᱪᱮᱫᱟᱜ ᱪᱚᱝ ᱮᱴᱟᱜ ᱫᱤᱱ ᱠᱚᱨᱮ ᱫᱚ ᱯᱩᱨᱟᱹ ᱴᱟᱺᱰᱤ ᱨᱮᱵᱚᱱ ᱟᱸᱡᱚᱢᱟ ᱢᱚᱡᱽ ᱛᱮ, ᱟᱹᱰᱤ ᱨᱟᱹᱥᱠᱟᱹ ᱛᱮ᱾ ᱱᱤᱛᱚᱜ ᱫᱚ ᱠᱷᱟᱹᱞᱤ ᱟᱫᱚᱢ ᱦᱚᱲ ᱜᱮᱠᱚ ᱵᱚᱞᱚ ᱵᱟᱲᱟᱣ ᱠᱟᱱᱟ᱾ ᱦᱮᱸ, ᱟᱹᱰᱤ ᱠᱚᱢ ᱦᱚᱲ ᱜᱮᱠᱚ ᱵᱚᱞᱚ ᱠᱟᱱᱟ, ᱰᱷᱮᱨ ᱦᱚᱲ ᱢᱟ ᱵᱟᱨᱦᱮ ᱨᱮᱜᱮ ᱢᱮᱱᱟᱜ ᱵᱚᱱᱟ᱾ ᱦᱮᱸ, ᱟᱫᱚ ᱱᱚᱣᱟ ᱜᱮ ᱚᱠᱚᱭ ᱠᱚᱠᱚ ᱚᱨᱜᱟᱱᱟᱭᱤᱡᱟ ᱱᱮᱠᱥᱴ ᱴᱟᱭᱤᱢ, ᱚᱱᱟ ᱜᱮ ᱱᱮᱦᱚᱨ ᱟᱯᱮ ᱴᱷᱮᱡ ᱦᱚᱸ᱾ ᱢᱟ, ᱟᱯᱮ ᱥᱟᱶ ᱧᱟᱯᱟᱢ ᱠᱟᱛᱮ ᱟᱹᱰᱤ ᱨᱟᱹᱥᱠᱟᱹ ᱞᱮ ᱵᱩᱡᱷᱟᱹᱣ ᱠᱮᱫᱟ᱾ ᱴᱷᱤᱠ ᱜᱮᱭᱟ, ᱟᱭᱢᱟ ᱥᱟᱨᱦᱟᱣ᱾